ᱟᱹᱞᱤᱧ ᱞᱤᱧ ᱢᱚᱱᱮᱭᱮᱫ ᱛᱟᱦᱮᱱᱟ ᱠᱤ ᱥᱯᱨᱟᱭᱤᱴ ᱠᱚ ᱧᱩ ᱠᱟᱛᱮ ᱞᱤᱧ ᱟᱨᱟᱢᱟ, ᱞᱮᱠᱤᱱ ᱚᱱᱟ ᱠᱷᱚᱱ ᱵᱟᱹᱲᱛᱤ ᱢᱟᱱᱮ ᱠᱚᱥᱴᱚᱜ ᱠᱟᱱᱟ᱾ ᱱᱤᱛᱚᱜ ᱤᱧ ᱦᱮᱡ ᱮᱱᱟ ᱢᱟᱢᱟ ᱚᱲᱟᱜ ᱠᱷᱚᱱ, ᱟᱨ ᱮᱠᱪᱩᱭᱮᱞᱤ ᱪᱟᱞᱟᱣ ᱫᱚ ᱯᱨᱳᱜᱨᱟᱢ ᱛᱟᱦᱮᱸ ᱠᱟᱱᱟ ᱢᱤᱫᱴᱟᱝ ᱥᱯᱮᱱᱟᱨ ᱟᱹᱜᱩ ᱨᱮᱭᱟᱜ, ᱪᱤᱠᱟᱹᱛᱮ ᱱᱚᱣᱟ ᱜᱟᱹᱰᱤ ᱯᱟᱧᱪᱟᱨ ᱜᱮᱭᱟ᱾ ᱧᱮᱞ ᱯᱮ ᱠᱟᱹᱡ ᱵᱞᱚᱜ, ᱢᱤᱫ ᱫᱤᱱ ᱵᱟᱨ ᱫᱤᱱ ᱞᱟᱦᱟ ᱨᱮᱧ ᱥᱩᱴ ᱞᱮᱫ ᱛᱟᱦᱮᱱᱟ᱾ ᱟᱹᱰᱤ ᱫᱤᱱ ᱯᱚᱨᱮ ᱜᱮ ᱵᱞᱚᱜ ᱤᱧ ᱥᱴᱟᱨᱴ ᱮᱫᱟ᱾ ᱦᱟᱨ ᱮᱠ ᱵᱟᱨ ᱠᱤ ᱵᱟᱨᱭᱟ ᱵᱞᱚᱜ ᱤᱧ ᱵᱮᱱᱟᱣ ᱮᱫᱟ, ᱯᱷᱤᱨ ᱤᱧ ᱜᱮᱯ ᱤᱧ ᱦᱟᱛᱟᱣ ᱮᱫᱟ, ᱯᱷᱤᱨ ᱤᱧ ᱵᱞᱚᱜ ᱮᱫᱟ᱾ ᱠᱟᱛᱷᱟ ᱚᱱᱠᱟ ᱠᱟᱱᱟ ᱠᱤ ᱚᱱᱟ ᱵᱷᱟᱹᱜᱤ ᱴᱷᱤᱠ ᱥᱮ ᱞᱟᱦᱟ ᱞᱮᱠᱟ ᱯᱨᱳᱜᱨᱟᱢ ᱠᱚ ᱵᱟᱝ ᱵᱮᱱᱟᱣ ᱦᱩᱭᱩᱜ ᱠᱟᱱᱟ᱾ ᱟᱨ ᱢᱤᱫᱴᱟᱝ ᱤᱧ ᱫᱮᱠᱷᱟᱣ ᱟᱯᱮ ᱠᱟᱱᱟ᱾ ᱱᱚᱣᱟ ᱜᱟᱹᱰᱤ ᱢᱤᱫ ᱫᱤᱱ ᱢᱟᱢᱟ ᱚᱲᱟᱜ ᱞᱮ ᱪᱟᱞᱟᱜ ᱠᱟᱱ ᱛᱟᱦᱮᱱᱟ, ᱩᱱ ᱯᱟᱧᱪᱟᱨ ᱮᱱᱟ᱾ ᱱᱚᱣᱟ ᱛᱮᱦᱮᱧ ᱨᱟᱲᱟ ᱨᱟᱲᱟ ᱛᱮᱜᱮ ᱟᱹᱰᱤ ᱜᱷᱟᱹᱲᱤᱡ ᱥᱚᱢᱚᱭ ᱦᱟᱛᱟᱣ ᱠᱮᱜᱼᱟ, ᱞᱮᱠᱤᱱ ᱮᱱᱛᱮ ᱨᱮᱦᱚᱸ ᱵᱟᱹᱧ ᱨᱟᱲᱟ ᱫᱟᱲᱮᱭᱟᱫᱟ᱾ ᱮᱠᱪᱩᱭᱮᱞᱤ ᱯᱟᱧᱪᱟᱨ ᱫᱚ ᱵᱟᱝ ᱯᱟᱧᱪᱟᱨ ᱠᱟᱱ ᱛᱟᱦᱮᱱᱟ, ᱠᱚᱢ ᱧᱚᱜ ᱦᱟᱣᱟ ᱛᱟᱦᱮᱸ ᱠᱟᱱ ᱛᱟᱦᱮᱱᱟ ᱟᱨ ᱴᱨᱤᱯᱚᱞ ᱞᱳᱰᱤᱝ ᱛᱟᱦᱮᱸ ᱠᱟᱱᱟ᱾ ᱛᱚ ᱡᱚᱠᱷᱚᱱ ᱴᱟᱨᱱᱤᱝ ᱴᱟᱭᱤᱢ ᱨᱮ ᱯᱩᱨᱟᱹ ᱦᱟᱣᱟ ᱪᱟᱵᱟᱭᱮᱱᱟ, ᱴᱤᱭᱩᱵᱽᱞᱮᱥ ᱠᱟᱱᱟ, ᱱᱚᱝᱠᱟ ᱦᱩᱭ ᱵᱟᱲᱟᱜ ᱜᱮᱭᱟ᱾ ᱵᱟᱨ ᱫᱷᱟᱣ ᱱᱤᱭᱟᱹ ᱢᱮᱥᱟ ᱦᱩᱭᱱᱟ᱾ ᱟᱨ ᱤᱧ ᱴᱷᱮᱱ ᱥᱮ ᱨᱟᱲᱟᱧ ᱟᱹᱜᱩ ᱞᱮᱭᱟ, ᱱᱚᱣᱟ ᱨᱮ ᱥᱮ ᱩᱱᱟᱹᱜ ᱜᱨᱤᱯ ᱵᱟᱹᱱᱩᱜᱼᱟ, ᱛᱚ ᱵᱮᱥ ᱴᱷᱤᱠ ᱵᱟᱭ ᱥᱟᱵ ᱫᱟᱲᱮᱭᱟᱜ ᱠᱟᱱᱟ, ᱚᱱᱟ ᱠᱷᱟᱹᱛᱤᱨ ᱛᱮ ᱵᱟᱭ ᱡᱩᱡᱩᱜ ᱠᱟᱱᱟ᱾ ᱪᱮᱫ ᱮᱢ ᱞᱟᱹᱭᱟ? ᱛᱚ ᱧᱮᱞ ᱜᱮᱭᱟ ᱯᱮ ᱥᱮ, ᱴᱷᱤᱠᱟᱹ ᱜᱮᱭᱟ ᱯᱮ ᱪᱮᱫ ᱪᱤᱠᱟᱹ ᱠᱟᱱᱟ? ᱛᱚ ᱚᱱᱟ ᱞᱟᱹᱜᱤᱫ ᱛᱮ ᱥᱯᱮᱱᱟᱨ ᱤᱧ ᱟᱹᱜᱩ ᱛᱚᱨᱟ ᱠᱮᱭᱟ, ᱯᱞᱟᱥ ᱩᱞ, ᱪᱤᱠᱟᱹᱛᱮ ᱟᱞᱮ ᱱᱚᱰᱮ ᱫᱚ ᱩᱞ ᱫᱟᱨᱮ ᱵᱟᱹᱱᱩᱜᱼᱟ᱾ ᱥᱟᱣᱩᱱᱰ ᱠᱚᱢ ᱢᱮᱥᱮ᱾ ᱛᱚ ᱛᱮᱦᱮᱧ ᱛᱤᱱᱟᱹᱜ ᱛᱟᱹᱨᱤᱠᱷ ᱠᱟᱱᱟ? 20 ᱛᱟᱹᱨᱤᱠᱷ᱾ ᱛᱮᱦᱮᱧ ᱠᱟᱱᱟ 20 ᱛᱟᱹᱨᱤᱠᱷ, ᱟᱨ ᱢᱤᱫᱴᱟᱝ ᱵᱞᱚᱜ ᱜᱮ ᱥᱮ ᱵᱟᱨ ᱯᱮ ᱫᱤᱱ ᱯᱚᱨᱮ ᱱᱟᱧ ᱠᱚᱨᱟᱣ ᱮᱫᱟ, ᱢᱟᱱᱮ ᱠᱤ ᱵᱟᱨ ᱯᱮ ᱫᱤᱱ ᱢᱤᱞᱟᱹᱣ ᱠᱟᱛᱮ ᱢᱤᱫᱴᱟᱝ ᱵᱞᱚᱜ ᱜᱮ ᱩᱰᱩᱠ ᱠᱟᱱᱟ᱾ ᱞᱮᱠᱤᱱ ᱪᱮᱫ ᱯᱮ ᱪᱤᱠᱟᱹᱭᱟ, ᱚᱱᱠᱟ ᱜᱮ᱾ ᱱᱤᱛᱚᱜ ᱤᱧ ᱪᱟᱞᱟᱜ ᱠᱟᱱᱟ ᱵᱟᱡᱟᱨ᱾ ᱮᱠᱪᱩᱭᱮᱞᱤ ᱞᱚᱠᱰᱟᱣᱩᱱ ᱢᱟ ᱠᱚ ᱞᱟᱹᱭ ᱵᱟᱲᱟᱭᱮᱫ ᱜᱮ ᱛᱟᱦᱮᱱᱟ, ᱟᱨᱚ ᱢᱮ ᱵᱤ ᱛᱮᱦᱮᱧ ᱭᱟ ᱜᱟᱯᱟ ᱠᱷᱚᱱ ᱟᱸᱡᱚᱢ ᱵᱟᱲᱟᱭᱮᱫ ᱛᱟᱦᱮᱸᱫ ᱠᱤ ᱯᱩᱨᱟᱹ ᱥᱚᱢᱯᱩᱨᱱᱚ ᱞᱚᱠᱰᱟᱣᱩᱱ ᱦᱩᱭᱩᱜᱼᱟ, ᱡᱟᱦᱟᱸ ᱯᱟᱹᱦᱤᱞ ᱦᱩᱭ ᱞᱮᱱ ᱛᱟᱦᱮᱱᱟ ᱚᱱᱠᱟ ᱜᱮ ᱦᱩᱭᱩᱜᱼᱟ᱾ ᱞᱮᱠᱤᱱ ᱪᱮᱫ ᱮᱢ ᱪᱤᱠᱟᱹᱭᱟ, ᱚᱲᱟᱜ ᱨᱮ ᱚᱱᱟᱜᱮ ᱪᱤᱱᱛᱟᱹᱭᱮᱫᱟ᱾ ᱥᱟᱡᱮᱥᱚᱱ ᱮᱢ ᱛᱟᱵᱚᱱ ᱯᱮ ᱠᱤ ᱪᱮᱫ ᱞᱮᱠᱟᱱᱟᱜ ᱵᱷᱤᱰᱤᱭᱳ ᱠᱚᱧ ᱵᱮᱱᱟᱣᱟ᱾ ᱡᱩᱫᱤ ᱡᱟᱦᱟᱸᱭ ᱤᱧ ᱠᱩᱥᱤᱭᱟᱜ ᱠᱷᱟᱱ ᱫᱚ ᱥᱟᱡᱮᱥᱚᱱ, ᱚᱱᱟ ᱛᱷᱨᱩ ᱛᱮ ᱵᱷᱤᱰᱤᱭᱳ ᱵᱮᱱᱟᱣ ᱦᱩᱭᱩᱜᱼᱟ, ᱪᱤᱠᱟᱹᱛᱮ ᱯᱩᱨᱟᱹ ᱫᱤᱱ ᱥᱟᱨᱟ ᱱᱩᱭ ᱞᱮᱠᱟ ᱦᱟᱹᱬᱩ ᱞᱮᱠᱟ ᱤᱧ ᱦᱚᱸᱧ ᱡᱟᱹᱯᱤᱫ ᱠᱟᱜ ᱠᱟᱱᱟ᱾ ᱛᱚ ᱵᱮᱥ ᱢᱟ ᱵᱟᱝ ᱵᱩᱡᱷᱟᱹᱜ ᱠᱟᱱᱟ ᱠᱤ ᱵᱞᱚᱜ ᱠᱚ ᱵᱟᱝ ᱦᱤᱡᱩᱜ ᱠᱟᱱᱟ, ᱪᱮᱫ ᱦᱚᱸ ᱛᱚᱨᱚ ᱵᱟᱹᱧ ᱪᱤᱠᱟᱹᱭᱮᱫᱟ, ᱜᱤᱛᱤᱡ ᱠᱟᱱ ᱛᱟᱦᱮᱱᱟᱹᱧ ᱥᱮ᱾ ᱱᱤᱛᱚᱜ ᱢᱮᱫᱦᱟ ᱯᱟᱞᱮ ᱚᱱᱠᱟ ᱜᱮ ᱧᱮᱞᱚᱜ ᱠᱟᱱ ᱛᱤᱧᱟ᱾ ᱵᱟᱡᱟᱨ ᱵᱚᱱ ᱪᱟᱞᱟᱣ ᱞᱮᱱ ᱜᱮ᱾ ᱢᱟᱥᱠ ᱵᱚᱦᱩᱛ ᱤᱢᱯᱚᱨᱴᱮᱱᱴ ᱠᱟᱱᱟ, ᱟᱨ ᱦᱮᱞᱢᱮᱴ᱾ ᱦᱮᱞᱢᱮᱴ ᱫᱚ ᱩᱱᱟᱹᱜ ᱵᱟᱝᱟ, ᱡᱟᱦᱟᱸ ᱛᱤᱱᱟᱹᱜ ᱢᱟᱥᱠ, ᱛᱚ ᱢᱟᱥᱠ ᱤᱫᱤ ᱛᱚᱨᱟ ᱜᱮ ᱦᱩᱭᱩᱜᱼᱟ᱾ ᱞᱤᱧ ᱟᱹᱜᱩ ᱟᱠᱟᱫᱼᱟ, ᱛᱚ ᱚᱱᱟ ᱩᱞ ᱜᱮᱞᱮ ᱨᱚᱦᱚᱲ ᱮᱫᱟ᱾ ᱡᱚᱡᱚ, ᱠᱟᱡᱩ, ᱡᱚᱛᱚ ᱜᱮ ᱠᱟᱹᱡ ᱠᱟᱹᱡ ᱜᱮ ᱢᱮᱱᱟᱜᱼᱟ᱾ ᱪᱤᱠᱟᱹᱛᱮ ᱟᱞᱮ ᱚᱲᱟᱜ ᱨᱮ ᱟᱫᱚ ᱪᱮᱫ ᱫᱟᱨᱮ ᱵᱟᱹᱱᱩᱜᱼᱟ᱾ ᱩᱞ ᱫᱟᱨᱮ ᱢᱮᱱᱟᱜᱼᱟ, ᱞᱮᱠᱤᱱ ᱦᱩᱰᱤᱧ ᱜᱮᱭᱟ ᱚᱱᱟ ᱩᱞ ᱫᱟᱨᱮ ᱫᱚ᱾ ᱡᱚᱡᱚ ᱫᱟᱨᱮ ᱦᱚᱸ ᱵᱟᱹᱱᱩᱜᱼᱟ, ᱟᱨ ᱠᱟᱡᱩ ᱢᱟ ᱵᱟᱹᱱᱩᱜ ᱜᱮᱭᱟ, ᱞᱮᱠᱤᱱ ᱢᱮᱱᱟᱜ ᱫᱚ ᱢᱮᱱᱟᱜᱼᱟ ᱵᱤᱨ ᱨᱮ, ᱟᱹᱜᱩ ᱦᱩᱭᱩᱜᱼᱟ ᱦᱟᱸᱜ᱾ ᱦᱮᱸ, ᱵᱟᱨ ᱯᱮ ᱫᱤᱱ ᱠᱟᱡᱩ ᱞᱮ ᱥᱚᱲᱮ ᱠᱮᱜᱼᱟ, ᱛᱚ ᱵᱟᱹᱧ ᱫᱮᱠᱷᱟᱣ ᱯᱮᱭᱟ ᱥᱮ᱾ ᱟᱨ ᱢᱤᱫ ᱫᱷᱟᱣ ᱡᱚᱠᱷᱚᱱ ᱞᱮ ᱥᱚᱲᱮᱭᱟ, ᱩᱱ ᱥᱚᱢᱚᱭ ᱤᱧ ᱫᱮᱠᱷᱟᱣ ᱯᱮ ᱛᱟᱵᱚᱱᱟ ᱦᱟᱸᱜ, ᱪᱮᱫ ᱞᱮᱠᱟ ᱠᱟᱡᱩ ᱥᱚᱲᱮ ᱞᱮ ᱵᱮᱱᱟᱣᱟ᱾ ᱚᱠᱟᱨᱮ? ᱵᱟᱡᱟᱨ ᱫᱚ ᱤᱧ ᱠᱟᱠᱟ ᱛᱟᱠᱚ ᱞᱟᱹᱜᱤᱫ ᱴᱟᱭᱤᱞᱥ ᱟᱹᱜᱩ ᱟᱨ ᱟᱞᱮ ᱞᱟᱹᱜᱤᱫ ᱫᱚ ᱟᱫᱽᱣᱟ ᱪᱟᱣᱞᱮ ᱟᱹᱜᱩ, ᱢᱟᱱᱮ ᱠᱤ ᱨᱟᱹᱱᱩ ᱵᱮᱱᱟᱣ ᱞᱟᱹᱜᱤᱫ ᱛᱮ᱾ ᱟᱞᱮ ᱚᱲᱟᱜ ᱨᱮᱫᱚ ᱨᱟᱹᱱᱩ ᱠᱚ ᱵᱮᱱᱟᱣ ᱛᱟᱞᱮᱭᱟ᱾ ᱡᱟᱦᱟᱸᱭ ᱠᱚ ᱥᱩᱨ ᱥᱩᱯᱩᱨ ᱨᱮᱱ ᱠᱟᱱᱟ ᱯᱮ, ᱩᱱᱠᱩ ᱫᱚᱯᱮ ᱵᱟᱲᱟᱭ ᱜᱮᱭᱟ᱾ ᱚᱱᱮ ᱚᱱᱟ ᱠᱷᱟᱹᱛᱤᱨ ᱜᱮ᱾ ᱟᱨ ᱱᱤᱛᱚᱜ ᱩᱱᱟᱹᱜ ᱥᱤᱛᱩᱝ ᱵᱩᱡᱷᱟᱹᱜ ᱠᱟᱱᱟ, ᱟᱨ ᱪᱮᱫ ᱯᱮ ᱞᱟᱹᱭᱟ, ᱪᱟᱞᱟᱣ ᱦᱩᱭᱩᱜᱼᱟ᱾ ᱪᱤᱠᱟᱹᱛᱮ ᱜᱟᱯᱟ ᱠᱷᱚᱱ ᱟᱸᱡᱚᱢ ᱵᱟᱲᱟᱜ ᱠᱟᱱᱟ ᱠᱤ ᱞᱚᱠᱰᱟᱣᱩᱱ ᱦᱩᱭᱩᱜᱼᱟ, ᱚᱱᱟ ᱠᱷᱟᱹᱛᱤᱨ ᱛᱮ ᱛᱮᱦᱮᱧ ᱨᱮᱜᱮ ᱟᱹᱜᱩ ᱠᱟᱜ ᱦᱩᱭᱩᱜᱼᱟ᱾ ᱱᱤᱛᱚᱜ ᱜᱮ ᱵᱟᱡᱟᱨ ᱠᱷᱚᱱ ᱦᱮᱡ ᱦᱩᱭᱱᱟ᱾ ᱥᱤᱛᱩᱝ ᱵᱩᱡᱷᱟᱹᱜ ᱠᱟᱱᱟ ᱥᱮ, ᱟᱨ ᱛᱷᱟᱢᱥᱟᱯ ᱠᱚ ᱧᱩ ᱥᱟᱱᱟ ᱠᱟᱱ ᱛᱟᱦᱮᱱᱟ, ᱞᱮᱠᱤᱱ ᱟᱹᱞᱤᱧ ᱴᱷᱮᱱ ᱥᱮ ᱯᱩᱭᱥᱟᱹ ᱵᱟᱝ ᱛᱟᱦᱮᱸ ᱠᱟᱱᱟ᱾ ᱮᱠᱪᱩᱭᱮᱞᱤ ᱯᱟᱨᱥ ᱫᱚ ᱵᱟᱹᱧ ᱤᱫᱤ ᱟᱠᱟᱫ ᱛᱟᱦᱮᱱᱟ, ᱟᱨ ᱜᱩᱜᱚᱞ ᱯᱮ ᱵᱟᱲᱟ ᱠᱮᱫ ᱠᱚᱣᱟᱧ, ᱢᱤᱫᱴᱟᱝ ᱵᱟᱨᱭᱟ ᱫᱚᱠᱟᱱ ᱨᱮ ᱵᱟᱠᱚ ᱮᱠᱥᱮᱯᱴ ᱞᱮᱜᱼᱟ, ᱛᱚ ᱫᱚᱢᱮ ᱜᱮ ᱧᱩ ᱥᱟᱱᱟ ᱠᱟᱱᱟ᱾ ᱛᱚ ᱱᱤᱛᱚᱜ ᱚᱲᱟᱜ ᱞᱤᱧ ᱥᱮᱴᱮᱨ ᱮᱱᱟ, ᱚᱲᱟᱜ ᱠᱷᱚᱱ ᱠᱟᱹᱡ 1 ᱠᱤᱞᱳᱢᱤᱴᱟᱨ ᱥᱟᱺᱜᱤᱧ ᱨᱮ ᱢᱤᱫᱴᱟᱝ ᱫᱚᱠᱟᱱ ᱢᱮᱱᱟᱜᱼᱟ, ᱚᱸᱰᱮ ᱞᱤᱧ ᱪᱟᱞᱟᱜ ᱠᱟᱱᱟ, ᱚᱸᱰᱮ ᱠᱷᱚᱱ ᱞᱤᱧ ᱦᱟᱛᱟᱣ ᱟᱹᱜᱩᱭᱟ, ᱚᱱᱛᱮ ᱨᱮᱦᱚᱸ ᱧᱩ ᱦᱩᱭᱩᱜᱼᱟ᱾ ᱱᱚᱸᱰᱮ ᱯᱩᱭᱥᱟᱹ ᱢᱮᱱᱟᱜᱼᱟ, ᱪᱟᱵᱤ ᱟᱹᱜᱩᱭ ᱢᱮ᱾ ᱟᱹᱰᱤ ᱨᱤᱠᱥ ᱨᱮ ᱯᱷᱳᱱᱤᱧ ᱫᱚᱦᱚ ᱞᱮᱫᱼᱟ, ᱱᱚᱰᱮ ᱫᱚᱦᱚ ᱠᱟᱛᱮᱧ ᱨᱟᱠᱟᱵᱮᱫ ᱛᱟᱦᱮᱱᱟ, ᱡᱩᱫᱤ ᱧᱩᱨ ᱠᱚᱜᱼᱟ ᱥᱮ ᱯᱩᱨᱟᱹ ᱮᱠᱫᱚᱢ ᱫᱟᱜ ᱨᱮ, ᱧᱮᱞ ᱯᱮ᱾ ᱛᱚ ᱚᱱᱟ ᱠᱷᱟᱹᱛᱤᱨ ᱛᱮ ᱞᱟᱭᱤᱠ ᱯᱮ᱾ ᱛᱚ ᱚᱱᱟ ᱠᱷᱟᱹᱛᱤᱨ ᱛᱮᱧ ᱞᱟᱹᱭᱟ ᱠᱤ ᱵᱷᱤᱰᱤᱭᱳ ᱠᱚ ᱞᱟᱭᱤᱠ ᱵᱟᱲᱟᱭ ᱛᱤᱧ ᱯᱮ, ᱪᱤᱠᱟᱹᱛᱮ ᱟᱹᱰᱤ ᱢᱮᱦᱱᱚᱛ ᱛᱮ ᱵᱞᱚᱜ ᱵᱷᱤᱰᱤᱭᱳ ᱠᱚᱧ ᱵᱮᱱᱟᱣᱟ᱾ ᱵᱟᱝᱠᱷᱟᱱ ᱯᱷᱳᱱ ᱧᱩᱨ ᱞᱮᱱᱠᱷᱟᱱ ᱪᱟᱞᱟᱣ ᱩᱛᱟᱹᱨᱚᱜᱼᱟ᱾ ᱵᱟᱠᱷᱟᱱ ᱫᱟᱜ ᱨᱮ ᱪᱟᱞᱟᱣ ᱞᱮᱱᱠᱷᱟᱱ ᱫᱚ ᱢᱤᱫᱴᱟᱝ ᱵᱞᱚᱜ ᱦᱚᱸ ᱵᱟᱝ ᱦᱮᱡ ᱠᱚᱜᱼᱟ᱾ কি কি ঠান্ডা হবে? ঠান্ডা অমুল কুল আছে আর স্প্রাইটও আছে। বড় না ছোট? ছোট वाला। বড় নাই? প্লাস্টিক वाला নাই? প্লাস্টিক वाला আছে যে 15 वाला আছে। ᱟᱥᱟ ᱞᱮᱫ ᱛᱟᱦᱮᱱ ᱠᱤ ᱱᱚᱰᱮ ᱧᱟᱢᱚᱜᱼᱟ, ᱱᱚᱰᱮ ᱦᱚᱸ ᱵᱟᱭ ᱧᱟᱢᱚᱜ ᱠᱟᱱᱟ᱾ ᱛᱚ ᱞᱤᱧ ᱪᱟᱞᱟᱜ ᱠᱟᱱᱟ ᱢᱚᱦᱞᱤ᱾ ᱱᱚᱰᱮ ᱠᱷᱚᱱ ᱛᱤᱱᱟᱹᱜ ᱠᱤᱞᱳᱢᱤᱴᱟᱨ? 3 ᱠᱤᱞᱳᱢᱤᱴᱟᱨ ᱜᱟᱱ᱾ 3 ᱠᱤᱞᱳᱢᱤᱴᱟᱨ ᱜᱟᱱ, ᱢᱟᱱᱮ ᱴᱳᱴᱟᱞ 4 ᱠᱤᱞᱳᱢᱤᱴᱟᱨ ᱥᱯᱨᱟᱭᱤᱴ ᱧᱩ ᱠᱷᱟᱹᱛᱤᱨ ᱛᱮ᱾ ᱟᱹᱞᱤᱧ ᱞᱤᱧ ᱢᱚᱱᱮᱭᱮᱫ ᱛᱟᱦᱮᱱᱟ ᱠᱤ ᱥᱯᱨᱟᱭᱤᱴ ᱠᱚ ᱧᱩ ᱠᱟᱛᱮ ᱞᱤᱧ ᱟᱨᱟᱢᱟ, ᱞᱮᱠᱤᱱ ᱚᱱᱟ ᱠᱷᱚᱱ ᱵᱟᱹᱲᱛᱤ ᱢᱟᱞᱤᱧ ᱠᱚᱥᱴᱚᱜ ᱠᱟᱱᱟ᱾ ᱠᱚᱥᱴᱚ ᱫᱚ ᱚᱱᱟ ᱠᱷᱟᱹᱛᱤᱨ ᱛᱮ, ᱩᱱᱟᱹᱜ ᱥᱟᱹᱨᱫᱤ ᱥᱤᱛᱩᱝ ᱨᱮ ᱱᱤᱛᱚᱜ ᱥᱯᱨᱟᱭᱤᱴ ᱟᱹᱜᱩ ᱞᱤᱧ ᱪᱟᱞᱟᱜ ᱠᱟᱱᱟ᱾ ᱪᱮᱫ ᱯᱮ ᱪᱤᱠᱟᱹᱭᱟ, ᱧᱩ ᱥᱟᱱᱟ ᱠᱟᱱᱟ᱾ ᱟᱨ ᱥᱚᱡᱷᱮ ᱫᱚᱠᱟᱱ ᱨᱮ᱾ ᱯᱟᱯᱯᱩ ᱵᱷᱮᱨᱟᱭᱴᱤ ᱥᱴᱳᱨ᱾ ᱥᱞᱟᱭᱤᱥ ᱮᱠ ᱴᱷᱚ ᱫᱤᱭᱮ ᱫᱚ᱾ ᱢᱤᱫ ᱥᱚᱸᱜᱮ ᱫᱚ ᱵᱟᱝᱜᱮ, ᱢᱤᱫ ᱜᱷᱟᱹᱲᱤᱡ ᱯᱚᱨᱮ ᱜᱮᱞᱮ ᱧᱩᱭᱮᱫᱟ᱾ ᱵᱟᱠᱷᱟᱱ ᱢᱤᱫ ᱵᱟᱨ ᱦᱚᱲ ᱯᱮ ᱠᱚᱢᱮᱱᱴ ᱮᱫ ᱛᱟᱦᱮᱱᱟ ᱠᱤ ᱥᱤᱛᱩᱝ ᱠᱷᱚᱱ ᱦᱮᱡ ᱠᱟᱛᱮ ᱥᱚᱸᱜᱮ ᱨᱮᱭᱟᱲ ᱫᱟᱜ ᱭᱟ ᱯᱷᱤᱨ ᱡᱟᱦᱟᱱ ᱫᱟᱜ ᱜᱮ ᱵᱟᱠᱚ ᱧᱩᱭᱟ᱾ ᱢᱤᱫ ᱜᱷᱟᱹᱲᱤᱡ ᱨᱮᱥᱴ ᱞᱤᱧ ᱦᱟᱛᱟᱣ ᱠᱮᱜᱼᱟ, ᱯᱮᱢᱮᱱᱴ ᱟᱫᱮᱭᱟᱞᱤᱧ᱾ ᱱᱚᱰᱮ ᱯᱮᱴᱤᱮᱢ ᱠᱚ ᱮᱠᱥᱮᱯᱴ ᱮᱜᱼᱟ, ᱯᱩᱭᱥᱟᱹ ᱛᱟᱦᱮᱸ ᱠᱟᱱ ᱜᱮᱭᱟ, ᱞᱮᱠᱤᱱ ᱤᱧ ᱠᱚᱭ ᱞᱮᱫ ᱛᱟᱦᱮᱱᱟ, ᱚᱱᱟ ᱠᱷᱟᱹᱛᱤᱨ ᱜᱮ᱾ ᱛᱚ ᱪᱟᱞᱟᱣ ᱠᱟᱛᱮ ᱯᱟᱨᱴᱤ ᱦᱩᱭᱩᱜᱼᱟ ᱛᱮᱦᱮᱧ᱾ ᱱᱟ, ᱱᱟ, ᱱᱟ᱾ ᱯᱩᱨᱟᱹ ᱮᱠᱫᱚᱢ 12 ᱠᱤᱞᱳᱢᱤᱴᱟᱨ ᱠᱷᱚᱱᱤᱧ ᱟᱹᱜᱩᱭᱮᱫᱟ᱾ ᱚᱠᱟ ᱠᱷᱚᱱ? 12 ᱠᱤᱞᱳᱢᱤᱴᱟᱨ ᱠᱷᱚᱱ᱾ ᱟᱫᱚ ᱚᱠᱟ ᱠᱷᱚᱱ? ᱢᱟᱱᱮ ᱴᱳᱴᱟᱞ ᱯᱩᱨᱟᱹ 12 ᱠᱤᱞᱳᱢᱤᱴᱟᱨ ᱠᱷᱚᱱᱤᱧ ᱟᱹᱜᱩ ᱟᱠᱟᱫᱟ᱾ ᱟᱫᱚ ᱚᱠᱟ ᱥᱮᱱ ᱪᱟᱠᱩ? ᱭᱟ ᱢᱩᱦᱞᱤ᱾ ᱢᱩᱦᱞᱤ᱾ ᱪᱟᱞᱟᱜ 6 ᱠᱤᱞᱳᱢᱤᱴᱟᱨ, ᱦᱤᱡᱩᱜ 6 ᱠᱤᱞᱳᱢᱤᱴᱟᱨ, ᱛᱤᱱᱟᱹᱜ? 12 ᱠᱤᱞᱳᱢᱤᱴᱟᱨ ᱵᱟᱝ ᱦᱩᱭᱱᱟ? ᱚᱲᱟᱜ ᱦᱮᱡ ᱠᱟᱛᱮ ᱚᱱᱟ ᱫᱚ ᱯᱷᱨᱤᱡᱽ ᱨᱮ ᱥᱟᱢᱵᱟᱣ ᱦᱩᱭ ᱠᱟᱱᱟ, ᱛᱟᱠᱤ ᱟᱨ ᱠᱟᱹᱡ ᱫᱷᱟᱨᱟ ᱨᱮᱭᱟᱲᱚᱜ ᱢᱟ᱾ ᱠᱟᱹᱡ ᱨᱮᱥᱴ ᱠᱟᱛᱮ ᱛᱩᱯᱩ ᱦᱩᱭ ᱞᱮᱱ ᱜᱮ, ᱦᱚᱲᱢᱚ ᱠᱚ ᱴᱷᱤᱠ ᱵᱟᱝ ᱵᱩᱡᱷᱟᱹᱜ ᱠᱟᱱᱟ᱾ ᱤᱱᱟᱹ ᱯᱚᱨᱮ ᱵᱚᱱ ᱯᱟᱨᱴᱤᱭᱟ᱾ ᱰᱮᱞᱤ ᱰᱮᱞᱤ ᱯᱟᱨᱴᱤ᱾ ᱟᱨᱮ ᱭᱟᱨ, ᱠᱩᱨᱠᱩᱨᱮ ᱟᱹᱜᱩ ᱦᱤᱲᱤᱧ ᱮᱱᱟ᱾ ᱴᱷᱤᱠ ᱜᱮᱭᱟ, ᱛᱮᱦᱮᱧ ᱫᱚ ᱮᱥᱮ ᱡᱩᱥ ᱵᱟᱞᱟ ᱜᱮ᱾ ᱩᱱᱟᱹᱜ ᱟᱭᱰᱤᱭᱟ ᱵᱟᱝ ᱩᱭᱦᱟᱹᱨ ᱞᱮᱱᱟ, ᱠᱷᱟᱹᱞᱤ ᱴᱷᱟᱱᱰᱟ ᱧᱩ ᱨᱮᱭᱟᱜ ᱯᱞᱮᱱᱤᱝ ᱜᱮ ᱛᱟᱦᱮᱸ ᱠᱟᱱ ᱛᱟᱦᱮᱱᱟ᱾ ᱟᱨ ᱥᱟᱡᱮᱥᱚᱱ ᱛᱟᱵᱚᱱ ᱯᱮ ᱠᱤ ᱪᱮᱫ ᱞᱮᱠᱟᱱᱟᱜ ᱵᱞᱚᱜ ᱤᱧ ᱠᱚᱨᱟᱣᱟ᱾ ᱮᱥᱮ ᱵᱷᱤ ᱚᱲᱟᱜ ᱨᱮ ᱵᱳᱨ ᱜᱮ ᱵᱩᱡᱷᱟᱹᱜ ᱠᱟᱱᱟ, ᱪᱮᱫ ᱦᱚᱸ ᱛᱚ ᱵᱟᱹᱧ ᱪᱤᱠᱟᱹᱭᱮᱫᱟ᱾ ᱛᱚ ᱥᱟᱡᱮᱥᱚᱱ ᱛᱟᱵᱚᱱ ᱯᱮ ᱡᱮ ᱚᱠᱟ ᱞᱮᱠᱟᱱᱟᱜ ᱵᱞᱚᱜ ᱤᱧ ᱵᱮᱱᱟᱣᱟ, ᱟᱯᱮ ᱠᱚᱦᱚᱸ ᱵᱷᱟᱹᱜᱤ ᱯᱮ ᱵᱩᱡᱷᱟᱹᱣᱟ᱾ ᱛᱚ ᱛᱩᱯᱩ ᱵᱟᱲᱟ ᱦᱩᱭ ᱞᱮᱱ ᱜᱮ, ᱤᱱᱟᱹ ᱯᱚᱨᱮ ᱦᱤᱡᱩᱜ ᱠᱟᱹᱱᱟᱹᱧ᱾ ᱟᱢ ᱫᱚ ᱪᱮᱫ ᱤᱛᱤᱞᱚᱜ ᱠᱟᱱᱟᱢ? ᱮᱱᱟᱝ ᱠᱩᱭᱤᱠ ᱟᱭᱤᱥ ᱨᱮ ᱵᱟᱝ ᱜᱮ, ᱱᱚᱰᱮ ᱜᱮ ᱫᱚᱦᱚ ᱠᱟᱜᱼᱟᱭ, ᱤᱱᱟᱹ ᱯᱚᱨᱮ ᱦᱟᱸᱰᱮ ᱫᱚᱦᱚ ᱠᱟᱜᱼᱟᱭ᱾ ᱵᱮᱥ, ᱛᱩᱯᱩ ᱵᱟᱲᱟ ᱦᱩᱭᱱᱟ ᱟᱨ ᱱᱤᱛᱚᱜ ᱫᱚ ᱠᱟᱹᱡ ᱯᱷᱨᱮᱥ ᱫᱷᱟᱨᱟ ᱵᱩᱡᱷᱟᱹᱜ ᱠᱟᱱᱟ᱾ ᱱᱤᱛᱚᱜ ᱛᱤᱠᱤᱱ ᱫᱟᱠᱟᱧ ᱡᱚᱢ ᱮᱫᱟ, ᱱᱤᱛᱚᱜ ᱵᱟᱡᱟᱜ ᱠᱟᱱᱟ 2 ᱵᱟᱡᱮ᱾ ᱟᱨ ᱵᱟᱲᱟᱭ ᱯᱮ ᱪᱮᱫ ᱞᱮ ᱩᱛᱩ ᱟᱠᱟᱫᱼᱟ? ᱛᱮᱦᱮᱧ ᱥᱮᱛᱟᱜ ᱥᱮᱛᱟᱜ ᱥᱮ ᱥᱩᱠᱨᱤ ᱡᱤᱞ ᱞᱮ ᱦᱟᱛᱟᱣ ᱞᱮᱫ ᱛᱟᱦᱮᱱᱟ᱾ ᱪᱮᱫ ᱡᱤᱞ? ᱥᱩᱠᱨᱤ ᱡᱤᱞ᱾ ᱞᱮᱴᱚ ᱟᱠᱟᱫ ᱞᱮ, ᱢᱟᱱᱮ, ᱟᱹᱛᱩ ᱨᱮᱠᱚ ᱜᱚᱡ ᱞᱮᱫ ᱠᱚ ᱛᱟᱦᱮᱱᱟ, ᱛᱚ ᱠᱚᱢ ᱜᱮᱞᱮ ᱦᱟᱛᱟᱣ ᱟᱠᱟᱫᱼᱟ, ᱛᱟᱞᱟ ᱠᱮᱡᱤ ᱜᱮ᱾ ᱛᱚ ᱪᱤᱠᱟᱹᱛᱮ ᱱᱩᱭ ᱢᱟ ᱵᱟᱭ ᱡᱚᱢᱟ, ᱱᱩᱭ ᱵᱮᱠᱟᱨ ᱜᱮᱭᱟ ᱱᱩᱭ ᱫᱚ᱾ ᱥᱩᱠᱨᱤ ᱡᱤᱞ ᱪᱮᱫᱟᱜ ᱵᱟᱢ ᱡᱚᱢᱟ ᱞᱟᱹᱭ ᱢᱮᱥᱮ? ᱥᱩᱠᱨᱤ ᱡᱤᱞ ᱦᱚᱸ ᱵᱟᱝᱟ, ᱰᱟᱝᱨᱤ ᱡᱤᱞ ᱦᱚᱸ ᱵᱟᱭ ᱡᱚᱢᱟ, ᱢᱮᱨᱚᱢ ᱡᱤᱞ ᱦᱚᱸ ᱵᱟᱭ ᱡᱚᱢᱟ, ᱠᱷᱟᱹᱞᱤ ᱯᱳᱞᱴᱤ᱾ ᱛᱚ ᱡᱚᱢ ᱦᱩᱭ ᱞᱮᱱᱜᱮ, ᱤᱱᱟᱹ ᱯᱚᱨᱮᱧ ᱧᱟᱯᱟᱢ ᱠᱟᱱᱟ ᱦᱟᱸᱜ᱾ ᱱᱤᱛᱚᱜ ᱜᱮ ᱫᱟᱠᱟ ᱡᱚᱢ ᱩᱴᱷᱟᱹᱣ ᱦᱩᱭᱱᱟ ᱟᱨ ᱡᱚᱢ ᱠᱟᱛᱮ ᱠᱟᱹᱡ ᱨᱤᱞᱮᱠᱥ ᱦᱩᱭᱱᱟ᱾ ᱥᱩᱠᱨᱤ ᱡᱤᱞ ᱨᱮᱥᱮ ᱤᱧ ᱫᱚ ᱥᱩᱴᱟᱹ ᱥᱩᱴᱟᱹ ᱜᱤᱧ ᱡᱚᱢᱟ, ᱢᱟᱱᱮ ᱤᱛᱤᱞᱟᱜ ᱫᱚ ᱵᱟᱹᱧ ᱡᱚᱢᱟ᱾ ᱛᱚ ᱢᱮᱠᱥᱤᱢᱟᱢ ᱫᱚ ᱫᱚᱦᱚ ᱠᱟᱜ ᱱᱟ, ᱤᱧ ᱵᱚᱲᱚᱭ ᱡᱚᱢᱟ, ᱩᱱᱤ ᱫᱚ ᱡᱚᱛᱚᱭ ᱯᱷᱟᱴᱟᱣ ᱤᱫᱤ ᱛᱟᱞᱮᱭᱟ᱾ ᱱᱤᱛᱚᱜ ᱢᱤᱫᱴᱟᱝ ᱠᱟᱹᱢᱤ ᱢᱮᱱᱟᱜᱼᱟ, ᱪᱚᱞᱚ ᱵᱚᱱ ᱪᱟᱞᱟᱣ ᱞᱮᱱ ᱜᱮ ᱚᱱᱛᱮ, ᱚᱱᱛᱮ ᱨᱮᱜᱮ ᱢᱮᱱᱟᱜᱼᱟ ᱚᱱᱟ ᱠᱟᱹᱢᱤ ᱫᱚ᱾ ᱯᱩᱪᱷᱟᱹ ᱯᱚᱨᱮ ᱫᱚ ᱯᱩᱪᱷᱟᱹ ᱚᱱᱟᱴᱟᱜ ᱯᱟᱝᱠᱷᱟ ᱞᱟᱲᱟᱣ ᱜᱚᱫ ᱠᱟᱜᱼᱟ᱾ ᱱᱚᱣᱟ ᱞᱚᱠᱰᱟᱣᱩᱱ ᱨᱮᱫᱚ ᱵᱤᱨᱟᱴ ᱚᱵᱷᱟᱵᱽ, ᱢᱟᱱᱮ ᱱᱚᱝᱠᱟᱱᱟᱜ ᱠᱚᱱᱴᱮᱱᱴ ᱜᱮ ᱵᱮᱱᱟᱣ ᱦᱩᱭᱩᱜ ᱠᱟᱱᱟ, ᱠᱳᱱᱳ ᱩᱯᱟᱹᱭ ᱵᱟᱹᱱᱩᱜᱼᱟ, ᱪᱤᱠᱟᱹᱛᱮ ᱵᱟᱨᱦᱮ ᱴᱨᱟᱵᱷᱮᱞ ᱠᱚ ᱵᱟᱝ ᱜᱟᱱᱚᱜ ᱠᱟᱱᱟ᱾ ᱵᱮᱥᱤ ᱵᱟᱹᱧ ᱴᱨᱟᱵᱷᱮᱞ ᱵᱟᱲᱟᱭᱟ, ᱮᱱᱛᱮ ᱨᱮᱦᱚᱸᱧ ᱞᱟᱹᱭ ᱠᱟᱜ ᱠᱟᱱᱟ, ᱤᱧ ᱴᱷᱮᱱ ᱞᱟᱭᱥᱮᱱᱥ ᱵᱟᱹᱱᱩᱜᱼᱟ ᱥᱮ, ᱰᱮᱞᱤ ᱜᱮ ᱵᱮᱱᱟᱣ ᱤᱧ, ᱵᱮᱱᱟᱣ ᱜᱮ ᱵᱟᱹᱧ ᱫᱟᱲᱮᱭᱟᱜ ᱠᱟᱱᱟ᱾ ᱠᱟᱹᱢᱤ ᱫᱚ ᱚᱱᱟ ᱠᱟᱱᱟ, ᱱᱚᱣᱟ ᱡᱟᱦᱟᱸ ᱯᱟᱝᱠᱷᱟ ᱢᱮᱱᱟᱜᱼᱟ, ᱱᱚᱣᱟ ᱯᱟᱝᱠᱷᱟ ᱫᱚ ᱚᱪᱚᱜᱟᱞᱮ, ᱪᱤᱠᱟᱹᱛᱮ ᱱᱚᱰᱮ ᱵᱮᱥᱤ ᱵᱟᱞᱮ ᱫᱩᱲᱩᱵ ᱵᱟᱲᱟ, ᱵᱮᱠᱟᱨ ᱜᱮ ᱢᱮᱱᱟᱜᱼᱟ᱾ ᱛᱚ ᱱᱚᱰᱮ ᱯᱟᱝᱠᱷᱟ ᱫᱚ ᱤᱧ ᱟᱭᱳ ᱡᱟᱦᱟᱸ ᱨᱮ ᱜᱤᱛᱤᱡᱼᱟ, ᱚᱱᱟᱴᱟᱜ ᱨᱩᱢ ᱨᱮ ᱥᱤᱯᱷᱴ ᱦᱩᱭᱩᱜᱼᱟ᱾ ᱟᱢ ᱫᱚ ᱚᱱᱟᱴᱟᱜ ᱤᱭᱟᱹ ᱨᱟᱲᱟᱭ ᱛᱟᱵᱚᱱ ᱢᱮ, ᱛᱟᱨ, ᱚᱱᱟᱴᱟᱜ ᱛᱟᱨ ᱤᱧ ᱱᱚᱰᱮᱧ ᱨᱟᱲᱟᱭᱮᱫᱟ᱾ ᱮ, ᱤᱭᱟᱹ ᱟᱹᱜᱩ, ᱪᱮᱭᱟᱨ ᱢᱤᱫᱴᱟᱝ ᱟᱹᱜᱩᱭ ᱢᱮᱥᱮ᱾ ᱱᱚᱸᱰᱮ ᱫᱚ ᱰᱷᱮᱨ ᱫᱷᱟᱨᱟ ᱤᱭᱟᱹ ᱜᱮᱯ ᱧᱮᱞᱚᱜ ᱠᱟᱱᱟ᱾ ᱦᱮᱸ? ᱛᱚ ᱢᱟ ᱚᱱᱟ ᱞᱟᱜᱟᱣ ᱦᱩᱭᱱᱟ, ᱯᱟᱝᱠᱷᱟ ᱢᱟ ᱞᱟᱜᱟᱣ ᱦᱩᱭᱱᱟ, ᱛᱚ ᱱᱤᱛᱚᱜ ᱠᱟᱹᱡ ᱵᱚᱱ ᱯᱟᱨᱴᱤ ᱧᱚᱜᱟ᱾ ᱰᱮᱞᱤ ᱜᱮ ᱯᱟᱨᱴᱤ ᱥᱮ? ᱡᱩᱫᱤ ᱵᱷᱤᱰᱤᱭᱳ ᱠᱚᱯᱮ ᱠᱩᱥᱤᱭᱟᱜ ᱠᱟᱱᱟ ᱛᱚᱵᱮ ᱠᱚᱢᱮᱱᱴ ᱛᱟᱵᱚᱱ ᱯᱮ, ᱪᱤᱠᱟᱹᱛᱮ ᱦᱤᱡᱩᱜ ᱠᱟᱱ ᱫᱤᱱ ᱨᱮ ᱢᱮᱵᱤ ᱱᱤᱝᱠᱟᱹᱱᱟᱜ ᱵᱞᱚᱜ ᱠᱚᱜᱮ ᱦᱤᱡᱩᱜᱼᱟ, ᱡᱩᱫᱤ ᱯᱮ ᱞᱟᱹᱭ ᱠᱷᱟᱱ ᱫᱚ᱾ ᱪᱤᱠᱟᱹᱛᱮ ᱵᱟᱦᱨᱮ ᱵᱟᱹᱧ ᱪᱟᱞᱟᱜ ᱠᱟᱱᱟ? ᱪᱮᱫ ᱮᱢ ᱪᱤᱠᱟᱹᱭᱟ? ᱢᱟᱱᱮ ᱮᱠᱪᱩᱭᱮᱞᱤ ᱯᱟᱛᱟ ᱭᱟ ᱯᱷᱤᱨ ᱥᱯᱳᱨᱴ ᱠᱚ ᱦᱩᱭ ᱞᱮᱱᱠᱷᱟᱱ ᱫᱚᱧ ᱪᱟᱞᱟᱣ ᱵᱟᱲᱟ ᱠᱚᱜ ᱜᱮᱭᱟ ᱥᱩᱨ ᱥᱩᱯᱩᱨ ᱨᱮ, ᱚᱱᱟ ᱠᱚᱫᱚ ᱱᱤᱛᱚᱜ ᱵᱟᱝ ᱦᱩᱭᱩᱜ ᱠᱟᱱᱟ ᱥᱮ ᱞᱚᱠᱰᱟᱣᱩᱱ ᱠᱷᱟᱹᱛᱤᱨ ᱛᱮ᱾ ᱛᱚ ᱱᱚᱝᱠᱟᱱᱟᱜ ᱵᱞᱚᱜ, ᱦᱮᱸ? ᱡᱟᱦᱟᱱᱟᱜ ᱮᱢ ᱨᱚᱲᱟ ᱛᱚᱵᱮ ᱛᱚ, ᱦᱮᱸ? ᱠᱷᱟᱹᱞᱤ ᱦᱤᱡᱩᱜᱼᱟ ᱠᱷᱟᱹᱞᱤ᱾ ᱵᱷᱤᱰᱤᱭᱳ ᱨᱮᱠᱚ ᱨᱚᱲᱟ, ᱵᱞᱚᱜ ᱨᱮᱫᱚ ᱠᱚ ᱨᱚᱲᱟ, ᱪᱮᱫ ᱮᱢ ᱪᱤᱠᱟᱹᱭᱮᱫᱟ ᱵᱟᱢ ᱪᱤᱠᱟᱹᱭᱮᱫᱟ᱾ ᱱᱚᱣᱟ ᱡᱮᱢᱚᱱ ᱞᱮ ᱧᱩᱭ ᱞᱟᱹᱜᱤᱫ ᱱᱤᱛᱚᱜ ᱫᱩ ᱤᱭᱟᱹ ᱜᱤᱞᱟᱹᱥ᱾ ᱵᱟᱝ ᱜᱮ, ᱧᱮᱞ ᱯᱮ, ᱦᱮᱸ, ᱵᱟᱨ ᱨᱚᱠᱚᱢᱟᱜ ᱮᱠᱫᱚᱢ ᱜᱞᱟᱥ᱾ ᱱᱚᱣᱟ ᱡᱟᱦᱟᱸ ᱯᱮ ᱧᱮᱞ ᱮᱫᱟ ᱥᱩᱨ ᱪᱟᱞᱟᱣ ᱠᱟᱛᱮ, ᱱᱚᱣᱟ ᱡᱟᱦᱟᱸ ᱜᱞᱟᱥ ᱠᱟᱱᱟ, ᱱᱚᱣᱟ ᱫᱚ ᱟᱹᱰᱤ ᱥᱮᱫᱟᱭ ᱡᱩᱜᱽ ᱨᱮ ᱡᱚᱠᱷᱚᱱ ᱟᱵᱚ ᱦᱟᱲᱟᱢ ᱦᱚᱲ ᱠᱚ ᱯᱟᱹᱣᱨᱟᱹ ᱠᱚ ᱧᱩᱭ ᱛᱟᱦᱮᱱᱟ, ᱟᱨ ᱱᱚᱣᱟ ᱫᱚ ᱱᱮᱛᱟᱨ ᱡᱟᱢᱟᱱᱟ ᱨᱮ ᱜᱞᱟᱥ ᱠᱟᱱᱟ, ᱡᱟᱦᱟᱸ ᱠᱚ ᱟᱵᱚ ᱤᱭᱚᱝ ᱤᱭᱚᱝ ᱠᱚᱲᱟ ᱠᱚ ᱵᱤᱭᱟᱨ ᱠᱚ ᱧᱩᱭᱮᱫᱟ ᱟᱨ ᱵᱟᱝ ᱣᱤᱥᱠᱤ ᱡᱟᱦᱟᱱᱟᱜ ᱜᱮ ᱠᱚᱠᱚ ᱧᱩᱭᱮᱫᱟ᱾ ᱛᱚ difference between this two glasses, ᱪᱮᱫ ᱮᱢ ᱞᱟᱹᱭᱟ, ᱵᱟᱹᱱᱩᱜ ᱟᱱ ᱛᱟᱞᱮᱭᱟ, ᱠᱷᱟᱹᱞᱤ ᱯᱮᱲᱟ ᱞᱟᱹᱜᱤᱫ ᱠᱚ ᱫᱚᱦᱚ ᱟᱠᱟᱫᱼᱟ, ᱡᱟᱛᱮ ᱩᱰᱩᱠ ᱦᱚᱪᱚᱭᱮᱫ ᱠᱚᱣᱟ᱾ ᱟᱫᱚ ᱜᱤᱢᱵᱟᱞ ᱢᱮᱱᱟᱜ ᱛᱟᱢᱟ ᱵᱚᱠᱟ ᱠᱟᱹᱴᱤᱡ ᱜᱤᱫᱽᱨᱟᱹ ᱟᱢ ᱴᱷᱮᱱ ᱫᱚ, ᱦᱮᱸ? ᱵᱟᱝ ᱞᱟᱲᱟ᱾ ᱦᱮᱸ, ᱡᱟᱦᱟᱸ ᱞᱮᱠᱟᱧ ᱵᱮᱱᱟᱣ ᱫᱚ ᱥᱤᱱᱮᱢᱮᱴᱤᱠ, ᱚᱱᱟ ᱜᱮ ᱟᱹᱰᱤ ᱱᱟᱯᱟᱭᱟ᱾ ᱮᱠ ᱥᱮ ᱮᱠ ᱦᱚᱲ ᱢᱮᱱᱟᱜ ᱠᱚᱣᱟ᱾ ᱚᱱᱟ ᱛᱮᱫᱚ ᱟᱨᱦᱚᱸ ᱞᱟᱲᱟᱜᱼᱟ᱾ ᱚᱱᱟ ᱛᱮᱫᱚ ᱟᱨᱦᱚᱸ, ᱚᱱᱟ ᱢᱟ ᱱᱚᱝᱠᱟᱢ ᱥᱟᱵ ᱠᱟᱜᱼᱟ ᱥᱮ, ᱦᱮᱸ? ᱱᱚᱝᱠᱟ ᱱᱚᱝᱠᱟ ᱜᱮᱭᱟ᱾ ᱱᱚᱣᱟ ᱜᱮ ᱵᱚᱨᱚᱝ ᱵᱷᱟᱹᱜᱤᱭᱟ᱾ ᱠᱩᱞᱤ ᱠᱚ ᱠᱤᱧᱟ᱾ ᱟᱪᱪᱷᱟ, ᱥᱟᱹᱨᱤ ᱥᱟᱹᱨᱤ ᱞᱟᱹᱭ ᱛᱟᱵᱚᱱ ᱯᱮ ᱥᱮ, ᱤᱧᱟᱹᱜ ᱥᱤᱱᱮᱢᱮᱴᱤᱠ ᱵᱷᱤᱰᱤᱭᱳ ᱪᱮᱫ ᱞᱮᱠᱟ ᱛᱟᱦᱮᱱᱟ? ᱧᱮᱞ ᱯᱮ, ᱯᱷᱳᱱ ᱛᱮᱧ ᱠᱚᱨᱟᱣᱟ, ᱯᱞᱟᱥ ᱯᱷᱳᱱ ᱛᱮᱜᱮ ᱮᱰᱤᱴᱤᱝ ᱟᱹᱧ, ᱛᱚ ᱤᱧᱟᱹᱜ ᱥᱤᱱᱮᱢᱮᱴᱤᱠ ᱥᱚᱴ ᱪᱮᱫ ᱞᱮᱠᱟ ᱛᱟᱦᱮᱱ ᱛᱤᱧᱟ ᱟᱨ ᱮᱰᱤᱴᱤᱝ? ᱠᱚᱢᱮᱱᱴ ᱛᱟᱵᱚᱱ ᱯᱮ᱾ ᱤᱧ ᱛᱮᱢᱟ ᱤᱧ ᱟᱹᱰᱤ ᱪᱮᱦᱨᱟᱧ ᱵᱩᱡᱷᱟᱹᱣ ᱛᱤᱧᱟᱹ ᱤᱧᱟᱹᱜ ᱮᱰᱤᱴᱤᱝ ᱠᱚ᱾ ᱟᱫᱚ ᱟᱯᱮ ᱪᱮᱫ ᱞᱮᱠᱟ ᱯᱮ ᱴᱷᱤᱠᱟᱹᱭᱟ, ᱠᱚᱢᱮᱱᱴ ᱛᱟᱵᱚᱱ ᱯᱮ᱾ ᱟᱨ ᱛᱮᱦᱮᱧ ᱦᱚᱸ ᱵᱟᱡᱟᱨ ᱪᱟᱞᱟᱣ ᱠᱷᱟᱹᱛᱤᱨ ᱜᱮ, ᱵᱟᱲᱟᱭ ᱜᱮᱭᱟ ᱯᱮ ᱱᱚᱣᱟ ᱨᱮ᱾ ᱠᱷᱟᱹᱞᱤ ᱟᱵᱮᱱ ᱵᱟᱨ ᱦᱚᱲ ᱫᱚ ᱵᱟᱵᱮᱱ ᱫᱟᱲᱮᱭᱟᱜ ᱠᱟᱱᱟ᱾ ᱡᱚᱛᱚ ᱦᱚᱲ ᱪᱮᱥ ᱫᱚ ᱡᱚᱛᱚ ᱦᱚᱲ ᱜᱮ, ᱦᱮᱸ? ᱫᱮ᱾ ᱟᱯᱮ ᱵᱟᱫ ᱵᱟᱹᱠᱤ ᱠᱚᱫᱚ ᱵᱤᱡᱤ ᱜᱮ ᱢᱮᱱᱟᱜ ᱠᱚᱣᱟ, ᱚᱱᱟ ᱠᱷᱟᱹᱛᱤᱨ ᱛᱮ ᱟᱞᱚ ᱯᱮ ᱠᱚᱢᱮᱱᱴ ᱛᱟᱵᱚᱱ ᱯᱮ, ᱯᱞᱤᱡ᱾ ᱦᱳᱭ᱾ ᱭᱮᱥ᱾ ᱵᱟᱫ ᱵᱟᱹᱠᱤ ᱫᱚ ᱡᱚᱛᱚ ᱵᱤᱡᱤ ᱨᱮ ᱢᱮᱱᱟᱜ ᱠᱚᱣᱟ᱾ ᱤᱧ ᱟᱭᱳ ᱚᱱᱛᱮ ᱨᱮ ᱢᱮᱱᱟᱭᱟ, ᱵᱟᱦᱨᱮ ᱥᱮᱱ ᱨᱮ, ᱩᱱᱤ ᱫᱚ ᱯᱚᱨᱮ ᱛᱮ ᱧᱩᱭᱟ, ᱤᱧ ᱵᱟᱭ ᱦᱚᱸ ᱯᱚᱨᱮ ᱛᱮ ᱧᱩᱭᱟ᱾ ᱛᱚ ᱚᱱᱟᱛᱮ ᱟᱞᱮ ᱜᱮ ᱞᱟᱦᱟ ᱞᱮ ᱧᱩᱭᱮᱫᱟ᱾ ᱩᱱᱠᱩ ᱞᱟᱹᱜᱤᱫ ᱫᱚ ᱥᱟᱨᱮᱡ ᱠᱟᱱᱟ, ᱵᱟᱦᱨᱮ ᱨᱮ ᱢᱮᱱᱟᱜᱼᱟ᱾ ᱤᱧ ᱵᱩᱰᱷᱤ ᱫᱚ ᱵᱟᱭ ᱧᱩᱭᱟ ᱱᱚᱣᱟ ᱠᱚᱫᱚ, ᱞᱟᱹᱭᱟ ᱠᱚ ᱪᱮᱫ ᱠᱚᱪᱚ ᱠᱟᱱᱟ ᱱᱚᱣᱟ ᱠᱚᱫᱚ᱾ ᱟᱫᱷᱤ ᱜᱮ ᱱᱚᱣᱟ ᱧᱮᱞᱚᱜ ᱠᱟᱱ ᱫᱚ, ᱦᱮᱸ? ᱵᱟᱝ ᱟᱫᱷᱤᱭᱟ, ᱩᱱᱟᱹᱜ ᱢᱟᱨᱟᱝ ᱜᱤᱞᱟᱹᱥ ᱠᱟᱱᱟ᱾ ᱢᱮᱱᱟᱜ᱾ ᱛᱮᱦᱮᱧᱟᱜ ᱵᱷᱤᱰᱤᱭᱳ ᱫᱚ ᱱᱚᱝᱠᱟ ᱜᱮ᱾ ᱡᱩᱫᱤ ᱯᱮ ᱠᱩᱥᱤᱭᱟᱜ ᱛᱟᱵᱚᱱᱟ, ᱛᱚᱵᱮ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱠᱚᱢᱮᱱᱴ ᱛᱟᱵᱚᱱ ᱯᱮ, ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ᱾ ᱟᱨ ᱟᱯᱮᱭᱤᱡ ᱵᱚᱭᱦᱟ ᱠᱷᱚᱱ ᱟᱨ ᱪᱮᱫ ᱯᱮ ᱫᱚᱨᱠᱟᱨᱟ? ᱡᱩᱫᱤ ᱵᱷᱤᱰᱤᱭᱳ ᱠᱚᱯᱮ ᱠᱩᱥᱤᱭᱟᱜ ᱠᱟᱱᱟ, ᱛᱚᱵᱮ ᱞᱟᱹᱭ ᱛᱟᱵᱚᱱ ᱯᱮ, ᱪᱤᱠᱟᱹᱛᱮ ᱱᱤᱝᱠᱟᱹᱱᱟᱜ ᱜᱮ ᱮᱸᱰᱮᱠᱷᱟᱱ ᱵᱷᱤᱰᱤᱭᱳ ᱠᱚᱧ ᱟᱹᱜᱩ ᱵᱟᱲᱟᱭ ᱛᱟᱵᱚᱱᱟ᱾ ᱟᱨ ᱵᱟᱫ ᱵᱟᱹᱠᱤ ᱡᱚᱛᱚ ᱱᱟᱯᱟᱭ ᱜᱮ᱾ ᱵᱟᱭ ᱵᱟᱭ᱾ ᱞᱟᱹᱭ ᱢᱮ᱾ ᱟᱹᱞᱤᱧ ᱞᱤᱧ ᱢᱚᱱᱮᱭᱮᱫ ᱛᱟᱦᱮᱱᱟ ᱠᱤ ᱵᱟᱝ ᱪᱚ ᱥᱯᱨᱟᱭᱤᱴ ᱠᱚ ᱧᱩ ᱠᱟᱛᱮ ᱞᱤᱧ ᱨᱤᱞᱮᱠᱥᱟ᱾ ᱦᱟᱯᱮ ᱵᱟᱭ ᱜᱟᱱ ᱞᱮᱱᱟ᱾ ᱡᱟᱦᱟᱸ ᱛᱤᱱᱟᱹᱜ ᱞᱤᱧ ᱠᱚᱥᱴᱚᱜ, ᱪᱮᱫ ᱠᱚ ᱞᱟᱹᱭᱟ, ᱪᱮᱫ ᱦᱚᱸ ᱵᱟᱝᱜᱮ, ᱵᱟᱹᱧ ᱪᱤᱠᱟᱹ ᱫᱟᱲᱮᱭᱟᱜᱼᱟ᱾